ᱜᱟᱛᱮ ᱠᱚ, ᱤᱧ ᱢᱟ ᱫᱤᱱᱟᱹᱢ ᱨᱮ ᱯᱮ ᱯᱩᱱ ᱫᱷᱟᱣ ᱱᱤᱭᱟᱹ ᱯᱨᱚᱢᱳ ᱥᱮᱨᱮᱧ ᱠᱚᱧ ᱟᱸᱡᱚᱢᱮᱫ ᱠᱟᱱ, ᱪᱮᱫᱟᱜ ᱥᱮ ᱤᱧᱟᱹᱜ ᱢᱚᱱᱮ ᱦᱚᱸ ᱢᱚᱱᱮ ᱟᱨ ᱞᱩᱛᱩᱨ ᱦᱚᱸ ᱞᱩᱛᱩᱨ, ᱫᱤᱞ ᱦᱚᱸ ᱫᱤᱞ, ᱫᱷᱟᱲᱠᱟᱱ ᱫᱷᱟᱲᱠᱟᱱᱤᱧ ᱦᱤᱞᱟᱹᱣ ᱩᱛᱟᱹᱨ ᱠᱮᱫᱟ ᱱᱤᱭᱟᱹ ᱥᱮᱨᱮᱧ ᱟᱸᱡᱚᱢ ᱛᱮ ᱟᱨ ᱱᱤᱭᱟᱹ ᱟᱲᱟᱝ ᱟᱸᱡᱚᱢ ᱛᱮ, ᱡᱟᱦᱟᱸ ᱫᱚ ᱨᱟᱡᱩ ᱫᱟ ᱟᱨ ᱜᱩᱰᱤ ᱛᱟᱹᱠᱤᱱ ᱥᱮᱨᱮᱧ ᱠᱮᱫᱟ᱾ ᱟᱹᱰᱤ ᱨᱳᱢᱟᱱᱴᱤᱠ ᱜᱮᱭᱟ, ᱫᱩᱞᱟᱹᱲ ᱞᱟᱹᱜᱤᱫ, ᱞᱟᱵᱷ ᱞᱟᱹᱜᱤᱫ ᱟᱨ ᱯᱷᱤᱨ ᱨᱳᱢᱟᱱᱴᱤᱠ ᱥᱮᱨᱮᱧ ᱠᱟᱱᱟ, ᱡᱟᱦᱟᱸ ᱫᱚ ᱟᱯᱮ ᱫᱩᱞᱟᱹᱲ ᱞᱟᱹᱜᱤᱫ ᱫᱚ ᱯᱩᱨᱟᱹ ᱯᱷᱤᱞ ᱮ ᱮᱢ ᱫᱟᱲᱮᱭᱟᱯᱮᱭᱟ ᱟᱨ ᱯᱷᱤᱨ ᱯᱮ ᱫᱩᱞᱟᱹᱲ ᱠᱟᱜ ᱠᱷᱟᱡ ᱞᱟᱹᱜᱤᱫ ᱫᱚ ᱟᱯᱮᱭᱟᱜ ᱫᱩᱞᱟᱹᱲ ᱨᱮ ᱥᱟᱯᱳᱨᱴ ᱮ ᱮᱢ ᱫᱟᱲᱮᱭᱟᱯᱮᱭᱟ ᱟᱜᱟᱨ ᱱᱤᱭᱟᱹ ᱥᱮᱨᱮᱧ ᱯᱮ ᱟᱸᱡᱚᱢ ᱠᱷᱟᱡ, ᱴᱷᱤᱠ ᱜᱮᱭᱟ᱾ ᱛᱚ ᱫᱮᱞᱟ ᱥᱮ ᱛᱷᱚᱲᱟ ᱥᱟ ᱥᱮᱨᱮᱧ ᱵᱚᱱ ᱟᱸᱡᱚᱢᱟ᱾ ᱟᱯᱮ ᱴᱷᱮᱱ ᱨᱤᱠᱩᱭᱮᱥᱴ ᱛᱟᱦᱮᱱ ᱠᱟᱱᱟ ᱠᱤ ᱜᱟᱛᱮ ᱠᱚ, ᱱᱤᱭᱟᱹ ᱵᱷᱤᱰᱤᱭᱳ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱤᱱᱟᱹᱜ ᱢᱚᱡᱟ ᱯᱮ ᱵᱩᱡᱷᱟᱹᱣᱟ ᱟᱨ ᱢᱚᱡᱟ ᱯᱮ ᱵᱩᱡᱷᱟᱹᱣᱟ, ᱳᱠᱮ? ᱨᱮ ᱜᱩᱸᱜᱩᱫ ᱠᱟᱭ ᱛᱤᱧ ᱚᱱᱛᱚᱨ ᱜᱟᱲ ᱨᱮ, ᱪᱮᱨᱮ ᱡᱤᱛᱤᱧᱟᱹᱧ ᱢᱚᱱᱮ ᱢᱮᱱᱟᱜ ᱩᱱ ᱨᱮ᱾ ᱛᱮᱦᱮᱧ ᱱᱤᱞ ᱥᱮᱨᱢᱟ ᱨᱮ ᱩᱰᱟᱹᱣ ᱵᱟᱲᱟ ᱥᱟᱱᱟᱭᱤᱫᱤᱧ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱨᱮ ᱟᱹᱰᱤ ᱨᱳᱢᱟᱱᱴᱤᱠ ᱟᱨ ᱵᱟᱲᱤᱭᱟ ᱥᱮᱨᱮᱧ ᱭᱟ ᱜᱩᱞᱟᱵ ᱵᱟᱦᱟ, ᱳᱠᱮ? ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟᱛᱮ ᱱᱩᱠᱤᱱ ᱚᱡᱚᱭ ᱟᱨ ᱯᱩᱡᱟ ᱥᱚᱨᱮᱱ, ᱱᱩᱠᱤᱱ ᱵᱟᱱᱟᱢ ᱛᱮ ᱦᱤᱨᱳ ᱨᱮᱠᱚ ᱫᱚᱦᱚ ᱠᱟᱜ ᱠᱤᱱᱟ, ᱳᱠᱮ? ᱥᱳ ᱟᱨ ᱮᱠ ᱱᱤᱭᱟᱹ ᱵᱷᱤᱰᱤᱭᱳ ᱨᱮ ᱟᱹᱰᱤ ᱨᱳᱢᱟᱱᱴᱤᱠ ᱟᱨ ᱵᱟᱲᱤᱭᱟ ᱰᱟᱭᱨᱮᱠᱥᱚᱱ ᱠᱟᱜ ᱛᱟᱦᱮᱱᱟ, ᱥᱴᱳᱨᱤ ᱠᱨᱤᱭᱮᱴ ᱠᱟᱜ ᱛᱟᱦᱮᱱᱟ, ᱠᱳᱨᱤᱭᱳᱜᱨᱟᱯᱷᱟᱨ ᱠᱟᱜ ᱛᱟᱦᱮᱱᱟ, ᱩᱱᱤ ᱠᱚ ᱛᱟᱦᱮᱱᱟ ᱪᱷᱳᱴᱩ ᱞᱳᱦᱟᱨ, ᱳᱠᱮ? ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱥᱴᱳᱨᱤ ᱠᱨᱤᱭᱮᱴ ᱠᱮᱫᱟ, ᱳᱠᱮ? ᱥᱳ ᱟᱨ ᱜᱟᱛᱮ ᱠᱚ, ᱤᱱᱟᱹ ᱵᱟᱲᱤᱭᱟ ᱨᱳᱢᱟᱱᱴᱤᱠ ᱫᱤᱞ ᱦᱚᱸ ᱫᱤᱞ ᱢᱚᱱᱮ ᱦᱚᱸ ᱞᱩᱛᱩᱨ ᱞᱩᱛᱩᱨ ᱠᱤᱱ ᱜᱩᱱᱜᱩᱱ ᱥᱮ ᱩᱱᱠᱤᱱ ᱫᱚ ᱚᱠᱚᱭ ᱠᱤᱱ ᱥᱮᱨᱮᱧ ᱠᱟᱛᱮ, ᱛᱚ ᱜᱟᱛᱮ ᱠᱚ, ᱩᱱᱠᱤᱱ ᱫᱚ ᱠᱟᱱᱟ ᱨᱟᱡᱩ ᱥᱚᱨᱮᱱ ᱫᱟ ᱟᱨ ᱜᱩᱰᱤ ᱫᱤ, ᱭᱟᱱᱤ ᱜᱩᱰᱤ ᱦᱮᱢᱵᱨᱚᱢ, ᱱᱩᱠᱤᱱ ᱵᱟᱱᱟᱢ ᱞᱟᱹᱜᱤᱫ ᱠᱤᱱ ᱥᱮᱨᱮᱧ ᱠᱟᱫᱟ, ᱳᱠᱮ? ᱛᱚ ᱟᱨ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱭᱟᱱᱤ ᱥᱮᱨᱮᱧ ᱚᱞ ᱠᱟᱫᱟ ᱩᱱᱤ ᱫᱚ ᱨᱟᱡᱽ ᱵᱤᱥᱱᱩ ᱢᱩᱨᱢᱩ, ᱳᱠᱮ? ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱮ ᱥᱟᱯᱲᱟᱣ ᱠᱟᱫ ᱛᱟᱦᱮᱱᱟ, ᱵᱟᱱᱟᱢ ᱠᱟᱫ ᱛᱟᱦᱮᱱᱟ, ᱩᱱᱤ ᱫᱚ CS brother. ᱟᱨ ᱱᱤᱭᱟᱹ ᱵᱷᱤᱰᱤᱭᱳ ᱨᱮ ᱡᱚᱵᱮ ᱯᱚᱭᱥᱟ ᱠᱷᱚᱨᱪᱟ, ᱚᱱᱮ ᱠᱷᱚᱨᱪᱟ ᱣᱟᱞᱟ ᱦᱟᱱᱮ ᱠᱷᱚᱨᱪᱟ ᱪᱩᱠᱟᱹᱣ ᱠᱟᱫᱟ, ᱩᱱᱤ ᱠᱤᱱᱛᱩ ᱢᱟ ᱵᱤᱥᱣᱟᱡᱤᱛ ᱢᱩᱨᱢᱩ, ᱳᱠᱮ? ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚᱭ ᱱᱤᱭᱟᱹ ᱪᱮᱱᱮᱞ ᱨᱮ ᱛᱟᱫᱟ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ ᱭᱟᱨ᱾ ᱜᱟᱛᱮ ᱠᱚ, ᱵᱷᱤᱰᱤᱭᱳ ᱢᱚᱡᱽ ᱠᱟ ᱞᱟᱭᱤᱠ ᱵᱟᱝ ᱠᱷᱟᱱ ᱰᱤᱥᱞᱟᱭᱤᱠ ᱯᱮ, ᱦᱤᱡᱩᱜ ᱵᱮᱞᱟ ᱵᱷᱤᱰᱤᱭᱳ ᱧᱮᱞ ᱥᱮᱫ ᱛᱚ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ ᱭᱟᱨ᱾ ᱩᱱᱨᱮ ᱜᱩᱸᱜᱩᱫ ᱠᱟᱭ ᱛᱤᱧ ᱚᱱᱛᱚᱨ ᱜᱟᱲ ᱨᱮ, ᱪᱮᱨᱮ ᱡᱤᱛᱤᱧᱟᱹᱧ ᱢᱚᱱᱮ ᱢᱮᱱᱟᱜ ᱩᱱᱨᱮ᱾